ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱟᱱᱛᱟᱲ ᱦᱩᱞ ᱨᱮᱭᱟᱜ ᱠᱟᱛᱷᱟ ᱞᱟᱹᱭ ᱛᱮᱵᱚᱱ ᱜᱟᱞᱚᱪᱟ᱾ ᱥᱟᱱᱛᱟᱲ ᱦᱩᱞ ᱨᱮᱭᱟᱜ ᱠᱟᱛᱷᱟ ᱫᱚ ᱞᱟᱹᱭ ᱛᱮᱫᱚ ᱢᱩᱪᱟᱹᱫᱚᱜ ᱨᱮᱭᱟᱜ ᱞᱮᱠᱟ ᱫᱚ ᱵᱟᱝ ᱠᱟᱱᱟ, ᱮᱱᱛᱮ ᱨᱮᱦᱚᱸ ᱱᱚᱣᱟ ᱵᱷᱤᱰᱤᱭᱳ ᱛᱟᱞᱟᱛᱮ ᱦᱩᱰᱤᱧ ᱢᱟᱪᱷᱟ ᱛᱮᱵᱚᱱ ᱜᱟᱞᱚᱪᱟ᱾ ᱪᱚᱞᱚ ᱛᱟᱦᱞᱮ ᱞᱟᱦᱟ ᱥᱮᱫ ᱵᱚᱱ ᱢᱟᱲᱟᱝᱚᱜᱼᱟ᱾ 5-6 ᱤᱥᱤ ᱥᱮᱨᱢᱟ 1855 ᱠᱷᱚᱱ 56 ᱥᱟᱞ ᱤᱝᱨᱮᱡᱽ ᱟᱢᱚᱞ ᱵᱤᱦᱟᱨ ᱯᱚᱥᱪᱤᱢ ᱵᱮᱝᱜᱚᱞ ᱯᱚᱱᱚᱛ ᱨᱮ ᱫᱟᱢᱤᱱ ᱤᱦ ᱠᱚ ᱨᱟᱡᱽᱢᱚᱦᱚᱞ ᱨᱮ ᱫᱩᱢᱠᱟᱹ ᱨᱮ ᱥᱟᱱᱛᱟᱲ ᱦᱩᱞ ᱦᱩᱭ ᱞᱮᱱ᱾ ᱩᱱ ᱢᱟᱨᱟᱝ ᱜᱷᱚᱴᱚᱱ, ᱛᱤᱱᱟᱹᱜ ᱛᱤᱱᱟᱹᱜ ᱦᱚᱲ ᱦᱚᱯᱚᱱ ᱡᱟᱱᱟᱢ ᱫᱤᱥᱚᱢ ᱠᱷᱟᱹᱛᱤᱨ ᱡᱤᱣᱤ ᱠᱚ ᱟᱞᱟᱭ ᱞᱮᱫᱟ, ᱱᱚᱣᱟ ᱨᱮᱱᱟᱝ ᱦᱤᱥᱟᱹᱵ ᱵᱟᱹᱱᱩᱜᱼᱟ᱾ ᱛᱤᱱᱟᱹᱜ ᱛᱤᱱᱟᱹᱜ ᱥᱟᱱᱛᱟᱲ ᱦᱚᱲ ᱱᱚᱣᱟ ᱥᱤᱧ ᱚᱛ ᱫᱤᱥᱚᱢ ᱯᱷᱩᱨᱜᱟᱹᱞ ᱞᱟᱹᱜᱤᱫ ᱠᱩᱲᱤ ᱦᱚᱯᱚᱱ ᱰᱟᱸᱰᱟ ᱯᱟᱴᱷᱮ ᱠᱮᱴᱮᱡ ᱠᱟᱛᱮ, ᱠᱚᱲᱟ ᱞᱮᱠᱟ ᱟᱜ ᱥᱟᱨ ᱥᱟᱵ ᱠᱟᱛᱮ ᱤᱝᱨᱮᱡᱽ ᱠᱚᱣᱟᱜ ᱜᱩᱞᱤ ᱥᱟᱢᱟᱝ ᱨᱮ ᱛᱤᱸᱜᱩ ᱠᱟᱛᱮ ᱠᱚ ᱚᱴᱟᱝ ᱞᱮᱱᱟ᱾ ᱛᱤᱱᱟᱹᱜ ᱛᱤᱱᱟᱹᱜ ᱥᱟᱱᱛᱟᱲ ᱵᱤᱨ ᱵᱷᱟᱨᱚᱛ ᱫᱤᱥᱚᱢ ᱠᱷᱟᱹᱛᱤᱨ ᱠᱚ ᱛᱮᱸᱜᱚᱱ ᱵᱚᱞᱤᱫᱟᱱ ᱞᱮᱱᱟ᱾ ᱩᱱ ᱡᱚᱠᱷᱟᱭ ᱵᱷᱚᱜᱽᱱᱟᱰᱤ ᱪᱩᱱᱠᱟ ᱢᱩᱨᱢᱩ, ᱦᱚᱯᱚᱱ ᱥᱤᱫᱚ ᱠᱟᱹᱱᱦᱩ, ᱪᱟᱸᱫᱽ ᱵᱷᱟᱭᱨᱳ ᱮᱢᱟᱱ ᱱᱚᱣᱟ ᱦᱩᱞ ᱨᱮ ᱟᱹᱭᱩᱨ ᱠᱚ ᱛᱤᱸᱜᱩ ᱞᱮᱱᱟ᱾ ᱦᱟᱡᱟᱨ ᱦᱟᱡᱟᱨ ᱥᱟᱱᱛᱟᱲ ᱦᱚᱯᱚᱱ ᱠᱚ ᱥᱮᱞᱮᱫ ᱞᱮᱱᱟ᱾ ᱵᱷᱚᱜᱽᱱᱟᱰᱤ ᱡᱟᱦᱮᱨ ᱜᱟᱲ ᱵᱚᱸᱜᱟ ᱛᱷᱟᱱ ᱨᱮ ᱦᱟᱡᱟᱨ ᱦᱟᱡᱟᱨ ᱦᱚᱲ ᱡᱟᱣᱨᱟ ᱠᱟᱛᱮ ᱢᱤᱫ ᱨᱟᱦᱟᱛᱮ ᱠᱩᱞ ᱞᱮᱠᱟ ᱦᱩᱠᱨᱟᱹᱣ ᱠᱟᱛᱮ ᱠᱚ ᱨᱚᱲ ᱜᱚᱴᱟ ᱞᱟᱜᱼᱟ, ᱟᱵᱚᱨᱮᱱ ᱟᱹᱜᱤᱞ ᱦᱟᱯᱲᱟᱢ ᱠᱚᱣᱟᱜ ᱞᱮᱵᱮᱫ ᱧᱟᱢ ᱱᱚᱣᱟ ᱥᱤᱧ ᱚᱛ ᱵᱷᱟᱨᱚᱛ ᱫᱤᱥᱚᱢ ᱨᱮ ᱟᱵᱚᱛᱮ ᱵᱮᱱᱟᱣ ᱚᱛ ᱦᱟᱥᱟ ᱨᱮᱫᱚ ᱡᱚᱢᱤᱫᱟᱨ ᱢᱚᱦᱟᱡᱚᱱ ᱠᱚᱣᱟᱜ ᱱᱟᱦᱟᱪᱟᱨ ᱟᱨ ᱯᱩᱸᱰ ᱦᱟᱨᱛᱟ ᱤᱝᱨᱮᱡᱽ ᱠᱚᱣᱟᱜ ᱟᱹᱭᱫᱟᱹᱨᱤ ᱢᱩᱪᱟᱹᱫ ᱦᱩᱭᱩᱜᱼᱟ᱾ ᱱᱟᱦᱟᱪᱟᱨ ᱡᱚᱢᱤᱫᱟᱨ ᱟᱨ ᱢᱚᱦᱟᱡᱚᱱ ᱠᱚ ᱢᱩᱪᱟᱹᱫ ᱠᱚᱜᱼᱟ ᱟᱨ ᱟᱹᱭᱫᱟᱹᱨᱤ ᱟᱠᱟᱫ ᱯᱩᱸᱰ ᱦᱟᱨᱛᱟ ᱤᱝᱨᱮᱡᱽ ᱟᱠᱚ ᱫᱤᱥᱚᱢ ᱛᱮ ᱞᱟᱜᱟ ᱨᱩᱣᱟᱹᱲ ᱠᱚᱢᱟ᱾ ᱥᱤᱫᱚᱣᱟᱜ ᱱᱚᱣᱟ ᱟᱲᱟᱝ ᱟᱡᱟᱜ ᱢᱚᱪᱟ ᱠᱷᱚᱱ ᱥᱮᱸᱜᱮᱞ ᱞᱮᱠᱟ ᱩᱰᱩᱝ ᱠᱟᱛᱮ ᱨᱤᱢᱤᱞ ᱥᱟᱰᱮ ᱞᱮᱠᱟ ᱫᱤᱥᱚᱢ ᱨᱮ ᱛᱟᱨᱠᱚ ᱞᱮᱱᱟ᱾ ᱚᱱᱟ ᱟᱲᱟᱝ ᱟᱸᱡᱚᱢ ᱠᱟᱛᱮ 90 ᱥᱮᱨᱢᱟ ᱩᱢᱮᱨ ᱨᱮᱱ ᱠᱚᱲᱟ ᱜᱤᱫᱽᱨᱟᱹ ᱠᱚᱦᱚᱸ ᱠᱚᱲᱟᱢ ᱯᱷᱩᱞᱟᱹᱣ ᱠᱟᱛᱮ ᱟᱜᱼᱥᱟᱨ ᱠᱟᱹᱯᱤ ᱛᱟᱲᱣᱟᱨᱮ ᱥᱟᱵ ᱠᱟᱛᱮ ᱦᱩᱞ ᱨᱮᱠᱚ ᱫᱚᱱ ᱩᱰᱩᱠ ᱞᱮᱱᱟ᱾ ᱚᱱᱟ ᱦᱩᱞ ᱜᱚᱴᱟ ᱯᱟᱲᱟ ᱯᱟᱥᱱᱟᱣ ᱤᱫᱤ ᱞᱮᱱᱟ᱾ ᱟᱜᱼᱥᱟᱨ ᱟᱛᱮ ᱟᱹᱰᱤ ᱜᱟᱱ ᱥᱟᱱᱛᱟᱲ ᱵᱤᱨ ᱠᱚ ᱦᱟᱱᱛᱮ ᱱᱟᱱᱛᱮ ᱠᱚ ᱢᱚᱦᱰᱟ ᱞᱮᱱᱟ᱾ ᱩᱱᱠᱩ ᱧᱮᱞᱛᱮ ᱱᱟᱦᱟᱪᱟᱨ ᱡᱚᱢᱤᱫᱟᱨ, ᱢᱚᱦᱟᱡᱚᱱ, ᱵᱮᱯᱟᱨᱤ ᱮᱢᱟᱱ ᱵᱚᱛᱚᱨ ᱛᱮ ᱚᱲᱟᱜ ᱵᱟᱹᱜᱤ ᱠᱟᱛᱮ ᱠᱚ ᱧᱤᱨ ᱞᱮᱱᱟ᱾ ᱩᱱᱠᱩ ᱫᱚ ᱵᱤᱨᱵᱷᱩᱢ ᱡᱮᱞᱟ, ᱵᱷᱟᱜᱚᱞᱯᱩᱨ ᱡᱮᱞᱟ ᱟᱨ ᱢᱩᱨᱥᱤᱫᱟᱵᱟᱫᱽ ᱡᱮᱞᱟ ᱨᱮᱱᱟᱝ ᱟᱫᱷᱟ ᱵᱷᱟᱜᱽ ᱫᱚ ᱥᱟᱱᱛᱟᱲ ᱵᱤᱨ ᱠᱚ ᱟᱠᱚᱣᱟᱜ ᱟᱹᱭᱫᱟᱹᱨᱤ ᱫᱚᱠᱷᱚᱞ ᱨᱮᱠᱚ ᱫᱚᱦᱚ ᱞᱮᱫᱼᱟ᱾ ᱚᱱᱟ ᱨᱮᱱᱟᱝ ᱥᱤᱢᱟᱹᱱᱟ ᱫᱚ ᱩᱛᱛᱚᱨ ᱨᱮ ᱜᱚᱝᱜᱟ ᱜᱟᱰᱟ, ᱫᱚᱠᱠᱷᱤᱱ ᱨᱮ ᱚᱡᱚᱭ ᱜᱟᱰᱟ, ᱯᱩᱨᱩᱵ ᱨᱮ ᱵᱷᱟᱜᱤᱨᱚᱛᱷᱤ ᱜᱟᱰᱟ ᱟᱨ ᱯᱚᱪᱷᱤᱢ ᱨᱮ ᱢᱩᱝᱜᱮᱨ ᱡᱮᱞᱟ ᱛᱟᱦᱮᱸ ᱠᱟᱱᱟ᱾ ᱱᱟᱦᱟᱜ ᱡᱩᱜᱽ ᱨᱮᱱᱟᱜ ᱞᱟᱹᱲᱦᱟᱹᱭ ᱪᱮᱢᱮᱫ ᱠᱚ ᱵᱟᱭ ᱛᱟᱦᱮᱸ ᱠᱟᱱ ᱛᱟᱠᱚ ᱨᱮᱦᱚᱸ ᱥᱮ ᱢᱟᱲᱟᱝ ᱠᱷᱚᱱ ᱱᱚᱣᱟ ᱞᱟᱹᱲᱦᱟᱹᱭ ᱞᱟᱹᱜᱤᱫ ᱛᱮ ᱡᱩᱢᱤᱫ ᱜᱟᱞᱢᱟᱨᱟᱣ ᱠᱚ ᱵᱟᱝ ᱛᱟᱦᱮᱸ ᱠᱟᱱ ᱨᱮᱦᱚᱸ, ᱦᱟᱡᱟᱨ ᱦᱟᱡᱟᱨ ᱥᱟᱱᱛᱟᱲ ᱵᱤᱨ ᱡᱚᱛᱚ ᱞᱮᱠᱟᱱ ᱠᱟᱹᱢᱤ ᱵᱟᱹᱜᱤ ᱠᱟᱛᱮ ᱥᱮ ᱪᱟᱥ ᱠᱟᱹᱢᱤ ᱠᱚ ᱚᱱᱦᱮᱲᱟ ᱠᱟᱛᱮ ᱟᱠᱚ ᱠᱩᱥᱤᱛᱮ ᱯᱷᱩᱨᱜᱟᱹᱞ ᱞᱟᱹᱜᱤᱫ ᱛᱮ ᱱᱚᱣᱟ ᱦᱩᱞ ᱨᱮᱠᱚ ᱥᱮᱞᱮᱫ ᱞᱮᱱᱟ᱾ ᱟᱠᱚᱣᱟᱜ ᱢᱚᱱᱮ ᱡᱤᱣᱤ ᱨᱮ ᱱᱤᱭᱟᱹ ᱜᱮ ᱜᱟᱞᱟᱝ ᱞᱮᱱ ᱛᱟᱦᱮᱸ ᱠᱟᱱᱟ ᱡᱮ ᱱᱩᱠᱩ ᱯᱩᱸᱰ ᱦᱟᱨᱛᱟ ᱦᱚᱲ ᱤᱝᱨᱮᱡᱽ ᱠᱚ ᱞᱟᱜᱟ ᱠᱟᱛᱮ ᱱᱚᱣᱟ ᱥᱤᱧ ᱚᱛ ᱵᱷᱟᱨᱚᱛ ᱫᱤᱥᱚᱢ ᱠᱚ ᱯᱷᱩᱨᱜᱟᱹᱞᱟ ᱟᱨ ᱚᱱᱟ ᱥᱟᱶᱛᱮ ᱠᱷᱟᱨᱟᱯ ᱥᱮ ᱱᱟᱦᱟᱪᱟᱨ ᱢᱩᱪᱟᱹᱫ ᱠᱟᱛᱮ ᱟᱠᱚᱣᱟᱜ ᱨᱟᱡᱽ ᱥᱮ ᱥᱚᱨᱠᱟᱨ ᱵᱮᱱᱟᱣ ᱠᱟᱛᱮ ᱱᱚᱣᱟ ᱥᱤᱧ ᱚᱛ ᱫᱤᱥᱚᱢ ᱫᱚ ᱥᱮᱫᱟᱭ ᱦᱟᱯᱲᱟᱢ ᱠᱚ ᱨᱟᱡᱽ ᱵᱤᱫᱟᱹᱞ ᱞᱮᱠᱟ ᱥᱩᱞᱩᱠ ᱟᱨ ᱥᱩᱠ ᱨᱮ ᱫᱤᱥᱚᱢ ᱨᱮᱱ ᱦᱚᱲ ᱠᱚ ᱛᱟᱦᱮᱸ ᱫᱟᱲᱮᱭᱟᱜ ᱢᱟ᱾ ᱚᱱᱟᱛᱮ ᱛᱤᱱᱟᱹᱜ ᱪᱟᱸᱫᱚ ᱫᱷᱟᱹᱵᱤᱡ ᱥᱤᱫᱚ ᱨᱟᱡᱽ ᱞᱮᱱᱟᱭ, ᱩᱱ ᱦᱟᱹᱵᱤᱡ ᱨᱟᱡᱽ ᱠᱟᱹᱢᱤ ᱪᱟᱞᱟᱣ ᱞᱟᱹᱜᱤᱫ ᱡᱚᱛᱚᱣᱟᱜ ᱠᱚ ᱵᱚᱱᱫᱚᱵᱚᱥᱛᱚ ᱞᱟᱜᱼᱟ᱾ ᱦᱟᱥᱟ ᱨᱮᱱᱟᱜ ᱠᱷᱟᱡᱽᱱᱟ ᱠᱚ ᱛᱚᱞ ᱞᱮᱫᱼᱟ᱾ ᱨᱟᱡᱽ ᱠᱟᱹᱢᱤ ᱵᱤᱪᱟᱹᱨ ᱟᱪᱟᱨ ᱠᱚᱨᱮ ᱥᱤᱫᱚ ᱟᱨ ᱠᱟᱹᱱᱦᱩ ᱠᱤᱱ ᱛᱟᱦᱮᱸ ᱠᱟᱱᱟ ᱟᱨ ᱫᱤᱥᱚᱢ ᱦᱚᱲ ᱠᱚ ᱥᱩᱞᱩᱠ ᱥᱩᱠ ᱨᱮ ᱫᱚᱦᱚ ᱠᱚ ᱞᱟᱹᱜᱤᱫ ᱥᱮ ᱡᱟᱦᱟᱱ ᱱᱟᱦᱟᱪᱟᱨ ᱮᱢᱟᱱ ᱠᱷᱚᱱ ᱫᱩᱜ ᱠᱚ ᱞᱟᱹᱜᱤᱫ ᱪᱟᱸᱫᱽ ᱟᱨ ᱵᱷᱟᱭᱨᱳ ᱠᱤᱱ ᱛᱟᱦᱮᱸ ᱠᱟᱱᱟ᱾ ᱱᱚᱝᱠᱟᱛᱮ ᱡᱚᱛᱚ ᱨᱟᱡᱽ ᱠᱟᱹᱢᱤ ᱠᱚ ᱟᱹᱰᱤ ᱥᱩᱥᱟᱹᱨ ᱠᱚ ᱟᱛᱨᱮᱭᱟᱱ ᱛᱟᱦᱮᱸ ᱠᱟᱱᱟ᱾ ᱤᱠᱷᱟᱹᱱ ᱤᱝᱨᱮᱡᱽ ᱠᱳᱢᱯᱟᱱᱤ ᱥᱚᱨᱠᱟᱨ ᱫᱚ ᱱᱚᱣᱟ ᱡᱩᱢᱤᱫ ᱜᱟᱫᱮᱞ ᱮᱦᱚᱵ ᱧᱮᱞ ᱠᱟᱛᱮ ᱵᱚᱛᱚᱨ ᱜᱮ ᱟᱴᱠᱟᱨ ᱞᱮᱫᱼᱟ᱾ ᱟᱫᱚ ᱟᱭᱤᱡ ᱦᱳ ᱯᱟᱞᱴᱚᱱ ᱠᱚᱭ ᱵᱷᱮᱡᱟ ᱞᱮᱫ ᱠᱚᱣᱟ ᱱᱚᱣᱟ ᱦᱩᱞ ᱫᱚᱵᱲᱟᱣ ᱞᱟᱹᱜᱤᱫ ᱛᱮ᱾ ᱩᱱ ᱡᱚᱦᱚᱜ ᱱᱚᱣᱟ ᱥᱤᱧ ᱚᱛ ᱵᱷᱟᱨᱚᱛ ᱫᱤᱥᱚᱢ ᱨᱮᱱ ᱟᱹᱰᱤᱢᱟᱱ ᱠᱤᱥᱟᱹᱬ ᱦᱚᱲ ᱟᱨ ᱦᱤᱱᱫᱩ ᱢᱩᱥᱚᱞᱢᱟᱱ ᱡᱚᱢᱤᱫᱟᱨ ᱡᱚᱛᱚ ᱜᱮ ᱤᱝᱨᱮᱡᱽ ᱥᱚᱨᱠᱟᱨᱟᱜ ᱩᱫᱩᱜ ᱟᱫᱮ ᱛᱮᱠᱚ ᱫᱩᱲᱩᱵ ᱛᱤᱸᱜᱩᱱ ᱠᱟᱱ ᱛᱟᱦᱮᱸ ᱠᱟᱱᱟ᱾ ᱚᱱᱟᱛᱮ ᱚᱱᱟ ᱦᱩᱞ ᱫᱚᱵᱲᱟᱣ ᱞᱟᱹᱜᱤᱫ ᱛᱮ ᱠᱤᱥᱟᱹᱬ ᱦᱤᱱᱫᱩ ᱢᱩᱥᱚᱞᱢᱟᱱ ᱡᱚᱢᱤᱫᱟᱨ ᱢᱚᱦᱟᱡᱚᱱ ᱠᱚᱫᱚ ᱩᱱᱠᱩ ᱤᱝᱨᱮᱡᱽ ᱯᱟᱞᱴᱚᱱ ᱜᱮᱠᱚ ᱥᱚᱦᱚᱫ ᱞᱮᱫ ᱠᱚᱣᱟ᱾ ᱢᱩᱨᱥᱤᱫᱟᱵᱟᱫᱽ ᱱᱚᱣᱟᱵᱽ ᱫᱚ ᱟᱡᱟᱜ ᱥᱚᱦᱮᱫ ᱛᱮ 30 ᱜᱚᱴᱟᱝ ᱦᱟᱹᱛᱤᱭᱮ ᱮᱢᱟᱫ ᱠᱚ ᱛᱟᱦᱮᱸ ᱠᱟᱱᱟᱭ᱾ ᱵᱚᱨᱫᱷᱚᱢᱟᱱ ᱢᱚᱦᱟᱨᱟᱡᱽ ᱦᱚᱸ ᱥᱚᱦᱮᱫ ᱮ ᱮᱢ ᱞᱮᱫᱼᱟ᱾ ᱠᱷᱟᱯᱟᱱ ᱠᱷᱟᱯᱟᱱ ᱤᱝᱨᱮᱡᱽ ᱠᱚ ᱯᱟᱞᱴᱚᱱ ᱫᱚ ᱥᱟᱱᱛᱟᱲ ᱦᱩᱞ ᱫᱚᱵᱲᱟᱣ ᱠᱚ ᱚᱰᱚᱠ ᱞᱮᱱᱟ᱾ ᱡᱩᱞᱟᱭ ᱪᱟᱸᱫᱚ ᱫᱷᱟᱹᱵᱤᱡ ᱫᱚ ᱟᱹᱰᱤ ᱴᱷᱮᱱ ᱤᱝᱨᱮᱡᱽ ᱥᱚᱨᱠᱟᱨ ᱨᱮᱱ ᱯᱟᱞᱴᱚᱱ ᱠᱚ ᱦᱟᱨᱟᱣ ᱦᱚᱪᱚ ᱞᱮᱱᱟ᱾ 16 ᱡᱩᱞᱟᱭ ᱫᱚ ᱯᱤᱨᱯᱟᱹᱭᱛᱤ ᱥᱩᱨ ᱨᱮ ᱢᱮᱡᱚᱨ ᱵᱟᱨᱳᱡᱽ ᱨᱮᱱ ᱯᱟᱞᱴᱚᱱ ᱠᱚ ᱦᱟᱨᱟᱣ ᱞᱮᱱᱟ ᱟᱨ ᱧᱤᱨᱮᱱ ᱛᱮᱠᱚ ᱞᱟᱹᱣᱠᱟᱹ ᱛᱮ ᱠᱚᱦᱚᱞᱜᱟᱸᱣ ᱛᱮᱠᱚ ᱧᱤᱨ ᱪᱟᱞᱟᱣ ᱞᱮᱱᱟ᱾ ᱥᱩᱱᱫᱚᱨᱤ ᱜᱟᱰᱟ ᱟᱲᱮ ᱨᱮ ᱢᱮᱱᱟᱜ ᱯᱟᱞᱟᱞᱯᱩᱨ ᱨᱮ 1000 ᱯᱟᱞᱴᱚᱱ ᱥᱤᱯᱟᱹᱦᱤ ᱠᱚ ᱜᱚᱡ ᱦᱚᱪᱚ ᱞᱮᱱᱟ ᱟᱨ ᱩᱱᱠᱩᱭᱤᱡ ᱟᱹᱭᱩᱨᱤᱡ ᱥᱮ ᱢᱟᱲᱛᱮ ᱛᱟᱠᱚ ᱫᱚᱭ ᱧᱤᱨ ᱞᱮᱱᱟ᱾ 27 ᱡᱩᱞᱟᱭ ᱠᱷᱚᱭᱨᱟᱥᱤᱞ ᱠᱷᱚᱱ 6 ᱢᱟᱭᱤᱞ ᱜᱟᱱ ᱥᱟᱺᱜᱤᱧ ᱨᱮ ᱦᱩᱞ ᱦᱚᱲ ᱠᱚᱣᱟᱜ ᱛᱟᱲᱜᱚᱢ ᱟᱠᱨᱚᱢᱚᱬ ᱨᱮ ᱤᱝᱨᱮᱡᱽ ᱯᱟᱞᱴᱚᱱ ᱵᱟᱠᱚ ᱛᱤᱸᱜᱩ ᱫᱟᱲᱮᱭᱟᱜ ᱤᱝᱨᱮᱡᱽ ᱥᱚᱨᱠᱟᱨ ᱨᱮᱱ ᱯᱷᱟᱸᱠ ᱠᱚ ᱧᱤᱨ ᱞᱮᱱᱟ ᱟᱨ ᱞᱮᱯᱷᱴᱮᱱᱮᱱᱴ ᱴᱚᱞᱢᱮᱱ ᱥᱟᱶᱛᱮ 13 ᱥᱤᱯᱟᱹᱦᱤ ᱫᱚᱠᱚ ᱜᱚᱡ ᱦᱚᱪᱚ ᱞᱮᱱᱟ᱾ ᱦᱩᱞ ᱫᱚᱢᱲᱟᱣ ᱞᱟᱹᱜᱤᱫ ᱛᱮ ᱤᱝᱨᱮᱡᱽ ᱥᱚᱨᱠᱟᱨ ᱠᱚ ᱨᱤᱠᱟᱹ ᱞᱮᱫ ᱨᱮᱦᱚᱸ, ᱜᱳᱰᱰᱟ, ᱯᱟᱹᱠᱩᱲ, ᱢᱚᱦᱮᱥᱯᱩᱨ, ᱢᱩᱨᱥᱤᱫᱟᱵᱟᱫᱽ ᱟᱨ ᱵᱤᱨᱵᱷᱩᱢ ᱠᱚᱨᱮ ᱦᱩᱞ ᱫᱚ ᱯᱟᱥᱱᱟᱣ ᱞᱮᱱ ᱛᱟᱦᱮᱸ ᱠᱟᱱᱟ᱾ ᱦᱩᱞ ᱨᱮ ᱡᱚᱛᱚ ᱛᱮ 30 ᱠᱷᱚᱱ 50,000 ᱜᱟᱱ ᱥᱟᱱᱛᱟᱲ ᱦᱚᱲ ᱦᱚᱯᱚᱱ ᱦᱟᱹᱛᱭᱟᱹᱨ ᱠᱚ ᱥᱟᱵ ᱞᱮᱫ ᱛᱟᱦᱮᱸ ᱠᱟᱱᱟ᱾ ᱤᱝᱨᱮᱡᱽ ᱥᱚᱨᱠᱟᱨ ᱯᱟᱦᱴᱟ ᱥᱮᱫ ᱠᱷᱚᱱ ᱫᱚ ᱠᱟᱢᱟᱱ ᱵᱟᱱᱫᱩᱠ ᱟᱛᱮ 12 ᱠᱷᱚᱱ 14,000 ᱜᱟᱱ ᱯᱟᱞᱴᱚᱱ ᱥᱤᱯᱟᱹᱦᱤ ᱞᱟᱹᱲᱦᱟᱹᱭ ᱨᱮᱠᱚ ᱟᱬᱜᱚ ᱞᱮᱱᱟ᱾ ᱥᱤᱫᱚ ᱠᱟᱹᱱᱦᱩ ᱪᱟᱸᱫᱽ ᱵᱷᱟᱭᱨᱳ ᱟᱸᱫᱮ ᱩᱫᱩᱜ ᱛᱮ ᱯᱮ ᱢᱟᱦᱟ ᱮᱥᱮᱫ ᱠᱟᱛᱮ ᱯᱟᱹᱠᱩᱲ ᱠᱚ ᱫᱚᱠᱷᱚᱞ ᱞᱟᱜᱼᱟ᱾ ᱦᱚᱲ ᱜᱚᱡ ᱟᱨ ᱟᱹᱛᱩ ᱚᱲᱟᱜ ᱟᱛᱟᱨ᱾ ᱦᱩᱞ ᱫᱚᱢᱲᱟᱣ ᱧᱩᱛᱩᱢ ᱛᱮ ᱤᱝᱞᱮᱱᱰ ᱥᱚᱨᱠᱟᱨ ᱨᱮᱱ ᱥᱮᱱᱟ ᱠᱚᱫᱚ ᱦᱚᱲ ᱠᱚ ᱜᱚᱜᱚᱡ ᱟᱨ ᱥᱟᱱᱛᱟᱲ ᱠᱚᱣᱟᱜ ᱟᱹᱛᱩ ᱵᱩᱨᱥᱤ ᱩᱡᱟᱹᱲ ᱠᱚ ᱪᱷᱩᱴᱟᱹᱣ ᱞᱮᱱᱟ᱾ ᱠᱮᱯᱴᱮᱱ ᱥᱮᱨᱣᱟᱱᱤ ᱫᱚ 12 ᱜᱚᱴᱟᱝ ᱟᱨ ᱢᱮᱡᱚᱨ ᱥᱟᱠᱟᱣᱨᱟ ᱫᱚ 15 ᱜᱚᱴᱟᱝ ᱟᱹᱛᱩ ᱠᱤᱱ ᱩᱡᱟᱹᱲ ᱞᱟᱜᱼᱟ᱾ ᱞᱟᱹᱲᱦᱟᱹᱭ ᱢᱮᱱ ᱠᱟᱛᱮ ᱟᱨᱦᱚᱸ ᱟᱹᱰᱤ ᱜᱟᱱ ᱟᱹᱛᱩ ᱚᱲᱟᱜ ᱠᱤᱱ ᱩᱡᱟᱹᱲ ᱞᱟᱜᱼᱟ᱾ ᱵᱷᱚᱜᱽᱱᱟᱰᱤ ᱟᱹᱛᱩ ᱨᱮ ᱤᱝᱨᱮᱡᱽ ᱥᱚᱨᱠᱟᱨ ᱥᱮᱱ ᱠᱟᱛᱮ ᱠᱚ ᱟᱛᱟᱨᱟᱜ ᱛᱟᱦᱮᱸ ᱠᱟᱱᱟ᱾ ᱥᱚᱨᱠᱟᱨ ᱜᱚᱞᱟ ᱜᱩᱞᱤ ᱛᱮ ᱡᱟᱦᱟᱸ ᱛᱤᱱᱟᱹᱜ ᱥᱟᱱᱛᱟᱲ ᱦᱚᱲ ᱠᱚ ᱜᱚᱡ ᱞᱮᱱᱟ, ᱩᱱᱠᱩᱣᱟᱜ ᱢᱟᱭᱟᱢ ᱛᱮ ᱨᱟᱡᱽᱢᱚᱦᱚᱞ ᱵᱩᱨᱩ ᱨᱮᱱᱟᱝ ᱦᱟᱥᱟ ᱜᱟᱵᱟᱣ ᱩᱛᱟᱹᱨ ᱞᱮᱱᱟ᱾ ᱦᱟᱡᱟᱨ ᱦᱟᱡᱟᱨ ᱦᱚᱲ ᱠᱚᱣᱟᱜ ᱢᱟᱭᱟᱢ ᱡᱷᱟᱨᱱᱟ ᱫᱟᱜ ᱞᱮᱠᱟ ᱞᱤᱸᱜᱤ ᱠᱟᱛᱮ ᱜᱚᱝᱜᱟ ᱨᱮᱱᱟᱝ ᱵᱟᱱ ᱫᱟᱜ ᱥᱟᱶ ᱞᱤᱸᱜᱤ ᱢᱮᱥᱟ ᱞᱮᱱᱟ᱾ ᱢᱮᱱᱠᱷᱟᱱ ᱦᱚᱲ ᱦᱚᱯᱚᱱ ᱟᱠᱚᱣᱟᱜ ᱟᱹᱛᱩ ᱦᱟᱥᱟ ᱟᱨ ᱫᱤᱥᱚᱢ ᱯᱷᱩᱨᱜᱟᱹᱞ ᱞᱟᱹᱜᱤᱫ ᱫᱚ ᱫᱤᱞ ᱟᱨ ᱫᱚᱲᱦᱚ ᱫᱚ ᱢᱤᱫ ᱡᱟᱸᱜᱟ ᱦᱚᱸ ᱛᱟᱭᱚᱢ ᱥᱮᱫ ᱵᱟᱠᱚ ᱪᱟᱞᱟᱣ ᱦᱚᱪᱚᱣᱟᱜ ᱛᱟᱦᱮᱸᱫᱼᱟ᱾ ᱵᱩᱨᱩ ᱞᱮᱠᱟ ᱛᱤᱸᱜᱩ ᱠᱮᱴᱮᱡ ᱠᱟᱛᱮ ᱵᱤᱨ ᱵᱤᱠᱨᱚᱢ ᱠᱚ ᱞᱟᱹᱲᱦᱟᱹᱭ ᱞᱮᱫᱼᱟ᱾ ᱩᱱᱠᱩ ᱫᱚ ᱧᱤᱨ ᱥᱮ ᱵᱟᱹᱭᱨᱤ ᱴᱷᱮᱱ ᱵᱚᱦᱚᱜ ᱛᱩᱨᱩᱵ ᱫᱚ ᱵᱟᱠᱚ ᱵᱟᱰᱟᱭᱟ᱾ ᱩᱱ ᱡᱚᱦᱚᱜᱟᱜ ᱢᱤᱫᱴᱟᱝ ᱜᱷᱚᱴᱚᱱ ᱱᱚᱝᱠᱟ ᱛᱟᱦᱮᱸ ᱠᱟᱱᱟ᱾ ᱢᱤᱫᱴᱟᱝ ᱚᱲᱟᱜ ᱨᱮ 45 ᱜᱟᱱ ᱦᱚᱲ ᱠᱚ ᱛᱟᱲᱟᱜ ᱞᱮᱱᱟ᱾ ᱩᱱ ᱡᱚᱦᱚᱜ ᱤᱝᱨᱮᱡᱽ ᱯᱟᱞᱴᱚᱱ ᱴᱷᱮᱱ ᱮᱥᱮᱫ ᱦᱚᱪᱚ ᱞᱮᱱᱟ᱾ ᱟᱫᱚ ᱤᱠᱟᱹ ᱠᱚᱭ ᱠᱚ ᱢᱮᱛᱟᱜ ᱠᱚᱣᱟ᱾ ᱚᱱᱟ ᱨᱮᱱᱟᱝ ᱨᱚᱲ ᱡᱩᱲᱟᱹᱣ ᱥᱮ ᱡᱚᱵᱟᱵ ᱫᱚ ᱥᱮᱱᱟ ᱪᱮᱛᱟᱱ ᱡᱷᱩᱵᱞᱟᱹ ᱡᱷᱩᱵᱞᱟᱹ ᱥᱟᱨ ᱟᱲᱟᱜ ᱠᱟᱛᱮ ᱠᱚ ᱛᱩᱧ ᱠᱮᱫ ᱠᱚᱣᱟ ᱟᱨ ᱯᱟᱞᱴᱚᱱ ᱠᱚᱣᱟᱜ ᱜᱩᱞᱤ ᱟᱲᱟᱜ ᱠᱚ ᱪᱷᱩᱴᱟᱹᱣ ᱮᱱᱟ᱾ ᱚᱱᱠᱟ ᱚᱱᱠᱟᱛᱮ ᱤᱝᱨᱮᱡᱽ ᱧᱮᱞ ᱠᱮᱫᱟ ᱠᱚ ᱡᱮ ᱥᱟᱨ ᱫᱚ ᱟᱫᱚ ᱵᱟᱝ ᱦᱮᱡ ᱞᱮᱱᱟ᱾ ᱮᱱᱠᱷᱟᱱ ᱢᱤᱫᱴᱟᱝ ᱤᱝᱨᱮᱡᱽ ᱯᱟᱞᱴᱚᱱ ᱛᱷᱚᱲᱟ ᱵᱷᱤᱛᱨᱤ ᱵᱚᱞᱚ ᱠᱟᱛᱮ ᱧᱮᱞ ᱠᱚᱣᱟ ᱡᱮ ᱢᱤᱫᱴᱟᱝ ᱦᱟᱲᱟᱢ ᱪᱷᱟᱲᱟ ᱥᱟᱱᱟᱢ ᱦᱚᱲ ᱠᱚ ᱛᱚᱸᱜᱮᱱ ᱜᱚᱡ ᱟᱠᱟᱱᱟ᱾ ᱯᱟᱞᱴᱚᱱ ᱩᱱᱤ ᱦᱟᱲᱟᱢ ᱤᱠᱟᱹ ᱠᱚᱭᱮ ᱢᱮᱛᱟᱫᱮ ᱛᱟᱦᱮᱸ ᱠᱟᱱᱟ᱾ ᱮᱱᱠᱷᱟᱱ ᱩᱱᱤ ᱦᱟᱲᱟᱢ ᱫᱚ ᱟᱡᱟᱜ ᱠᱟᱹᱯᱤ ᱛᱮ ᱩᱱᱤ ᱤᱝᱨᱮᱡᱽ ᱯᱟᱞᱴᱚᱱᱟᱜ ᱵᱚᱦᱚᱜ ᱮ ᱢᱟᱜ ᱧᱩᱨ ᱜᱚᱫ ᱛᱟᱦᱮᱸ ᱠᱟᱱᱟ᱾ ᱱᱚᱝᱠᱟᱱ ᱜᱚᱯᱚᱡ ᱜᱷᱚᱴᱚᱱ ᱧᱮᱞᱛᱮ ᱢᱮᱡᱚᱨ ᱭᱟᱨᱢᱤᱥ ᱧᱩᱛᱩᱢᱟᱱᱤᱡ ᱢᱤᱫ ᱥᱮᱱᱟᱯᱚᱛᱤᱭᱮ ᱢᱮᱱ ᱞᱟᱜᱼᱟ, "ᱱᱚᱣᱟ ᱫᱚ ᱞᱟᱹᱲᱦᱟᱹᱭ ᱫᱚ ᱵᱟᱠᱚ ᱢᱮᱛᱟᱜᱼᱟ, ᱱᱚᱣᱟ ᱫᱚ ᱠᱟᱱᱟ ᱦᱚᱲ ᱜᱚᱯᱚᱡ ᱜᱷᱚᱴᱚᱱ᱾" ᱞᱟᱹᱲᱦᱟᱹᱭ ᱟᱹᱭᱤᱱ ᱡᱟᱹᱨᱤ᱾ ᱦᱩᱞ ᱫᱚᱵᱲᱟᱣ ᱞᱟᱹᱜᱤᱫ ᱛᱮ ᱱᱩᱱᱟᱹᱜ ᱨᱤᱠᱟᱹᱭᱟᱱᱟᱜ ᱡᱮ ᱤᱝᱨᱮᱡᱽ ᱥᱚᱨᱠᱟᱨ ᱫᱚ ᱟᱹᱛᱷᱟᱹᱣᱲᱤ ᱜᱮ ᱥᱮᱱᱟ ᱵᱟᱦᱟᱞ ᱦᱚᱲ ᱠᱚᱫᱚ ᱤᱠᱟᱹ ᱠᱟᱠᱚ ᱨᱮᱱᱟᱜ ᱠᱟᱛᱷᱟᱭ ᱩᱪᱷᱟᱹᱱ ᱞᱮᱫᱼᱟ᱾ ᱢᱮᱱᱠᱷᱟᱱ ᱦᱩᱞ ᱥᱮᱸᱜᱮᱞ ᱫᱚ ᱫᱷᱟᱹᱣ ᱫᱷᱟᱹᱣ ᱡᱩᱞ ᱤᱫᱤ ᱞᱮᱱᱟ᱾ ᱮᱱᱠᱷᱟᱱ ᱥᱚᱨᱠᱟᱨ ᱫᱚ 10 ᱱᱚᱵᱷᱮᱢᱵᱚᱨ ᱦᱤᱞᱳᱜ ᱢᱤᱫ ᱞᱟᱹᱲᱦᱟᱹᱭ ᱟᱹᱭᱤᱱᱮ ᱡᱟᱹᱨᱤ ᱞᱮᱫᱼᱟ᱾ ᱚᱱᱟ ᱟᱹᱭᱤᱱ ᱫᱚ ᱡᱟᱹᱨᱤ ᱞᱮᱱᱟ ᱜᱚᱝᱜᱟ ᱜᱟᱰᱟ ᱠᱷᱚᱱ ᱫᱚᱠᱠᱷᱤᱱ ᱨᱮ ᱵᱷᱟᱜᱚᱞᱯᱩᱨ ᱡᱮᱞᱟ ᱜᱚᱴᱟ, ᱵᱷᱟᱜᱤᱨᱚᱛᱤ ᱜᱟᱰᱟ ᱨᱮᱱᱟᱝ ᱫᱚᱠᱠᱷᱤᱱ ᱟᱲᱮ ᱢᱩᱨᱥᱤᱫᱟᱵᱟᱫᱽ ᱡᱮᱞᱟ ᱜᱚᱴᱟ ᱟᱨ ᱜᱚᱴᱟ ᱵᱤᱨᱵᱷᱩᱢ ᱡᱮᱞᱟ ᱨᱮ᱾ ᱚᱱᱠᱟᱛᱮ ᱡᱮᱱᱟᱨᱮᱞ ᱞᱚᱭᱮᱰ ᱟᱨ ᱡᱮᱱᱟᱨᱮᱞ ᱵᱚᱨᱰᱚᱱ ᱥᱟᱶᱛᱮ 14,000 ᱥᱮᱱᱟ ᱟᱛᱮ ᱜᱚᱴᱟ ᱦᱩᱞ ᱮᱞᱟᱠᱟ ᱮᱥᱮᱫ ᱞᱟᱜᱼᱟ᱾ ᱚᱱᱟ ᱞᱟᱹᱲᱦᱟᱹᱭ ᱨᱮ 10,000 ᱜᱟᱱ ᱦᱚᱲ ᱦᱚᱯᱚᱱ ᱠᱚ ᱜᱚᱡ ᱦᱚᱪᱚ ᱞᱮᱱᱟ᱾ ᱚᱱᱟ ᱛᱟᱭᱚᱢ 3 ᱡᱟᱱᱩᱣᱟᱨᱤ 1856 ᱛᱟᱹᱨᱤᱠᱷ ᱦᱤᱞᱳᱜ ᱫᱚ ᱚᱱᱟ ᱞᱟᱹᱲᱦᱟᱹᱭ ᱟᱹᱭᱤᱱ ᱫᱚ ᱩᱴᱷᱟᱹᱣ ᱞᱮᱱᱟ᱾ ᱢᱮᱱᱠᱷᱟᱱ ᱚᱱᱟ ᱛᱟᱭᱚᱢ 3 ᱪᱟᱸᱫᱚ ᱜᱟᱱ ᱫᱷᱟᱹᱵᱤᱡ ᱡᱟᱦᱟᱸ ᱡᱟᱦᱟᱸ ᱠᱚᱨᱮ ᱫᱚ ᱜᱳᱞᱢᱟᱞ ᱪᱟᱞᱟᱜ ᱠᱟᱱ ᱛᱟᱦᱮᱸ ᱠᱟᱱᱟ᱾ ᱱᱚᱣᱟ ᱜᱷᱚᱴᱚᱱ ᱫᱚ ᱡᱟᱞᱤᱭᱟᱱᱣᱟᱞᱟ ᱵᱟᱜᱽ ᱥᱟᱶ ᱛᱩᱞᱟᱹ ᱡᱚᱠᱷᱟ ᱞᱮᱠᱷᱟᱱ ᱡᱟᱞᱤᱭᱟᱱᱣᱟᱞᱟ ᱨᱮᱱᱟᱜ ᱜᱷᱚᱴᱚᱱ ᱦᱚᱸ ᱞᱟᱛᱟᱨ ᱨᱮᱜᱮ ᱛᱟᱦᱮᱸ ᱜᱚᱫᱚᱜᱼᱟ᱾ ᱥᱟᱵ ᱦᱚᱪᱚ ᱦᱚᱲ ᱠᱚᱣᱟᱜ ᱥᱟᱡᱟ ᱡᱤᱦᱚᱞ ᱟᱨ ᱯᱷᱟᱹᱥᱤ᱾ 6 ᱪᱟᱸᱫᱚ ᱫᱷᱟᱹᱵᱤᱡ ᱤᱝᱨᱮᱡᱽ ᱥᱚᱨᱠᱟᱨ ᱫᱚ ᱦᱟᱡᱟᱨ ᱦᱟᱡᱟᱨ ᱥᱮᱱᱟ ᱟᱨ ᱵᱷᱟᱹᱜᱤ ᱵᱷᱟᱹᱜᱤ ᱞᱟᱹᱲᱦᱟᱹᱭ ᱵᱟᱱᱫᱩᱠ ᱠᱟᱢᱟᱱ ᱟᱛᱮ ᱥᱟᱱᱛᱟᱲ ᱦᱚᱲ ᱦᱚᱯᱚᱱ ᱪᱮᱛᱟᱱ ᱨᱮ ᱦᱚᱲ ᱜᱚᱡ ᱪᱟᱞᱟᱣ ᱠᱟᱛᱮ ᱥᱮ ᱩᱱᱠᱩᱣᱟᱜ ᱚᱲᱟᱜ ᱫᱩᱣᱟᱹᱨ ᱠᱚ ᱟᱛᱟᱨ ᱠᱟᱛᱮ ᱜᱮ ᱱᱚᱣᱟ ᱦᱩᱞ ᱱᱟᱥᱮ ᱱᱟᱥᱮ ᱛᱮ ᱦᱟᱹᱯᱤᱫ ᱤᱫᱤ ᱞᱮᱱ ᱨᱮᱦᱚᱸ ᱟᱹᱛᱷᱟᱹᱣᱲᱤ ᱦᱚᱲ ᱥᱟᱥᱟᱵ ᱠᱚ ᱮᱦᱚᱵ ᱞᱮᱫᱼᱟ᱾ ᱩᱱ ᱡᱚᱦᱚᱜ 52 ᱟᱹᱛᱩ ᱨᱮᱱ 251 ᱦᱚᱲ ᱠᱚ ᱥᱟᱵ ᱠᱟᱛᱮ ᱵᱤᱪᱟᱹᱨ ᱦᱩᱭ ᱞᱮᱱᱟ᱾ ᱵᱤᱪᱟᱹᱨ ᱨᱮ ᱩᱱᱠᱩ ᱫᱚ ᱥᱟᱡᱟ ᱠᱚ ᱮᱢᱟᱫ ᱠᱚ ᱛᱟᱦᱮᱸ ᱠᱟᱱᱟ᱾ ᱚᱱᱟ ᱵᱷᱤᱛᱨᱤ ᱨᱮ 46 ᱦᱚᱲ ᱫᱚ 9 ᱠᱷᱚᱱ 10 ᱥᱮᱨᱢᱟ ᱩᱢᱮᱨ ᱨᱮᱱ ᱠᱚᱲᱟ ᱜᱤᱫᱽᱨᱟᱹ ᱠᱚ ᱛᱟᱦᱮᱸ ᱠᱟᱱᱟ᱾ ᱯᱷᱮᱵᱽᱨᱩᱣᱟᱨᱤ ᱪᱟᱸᱫᱚ ᱨᱮᱱᱟᱝ ᱛᱟᱭᱚᱢ ᱥᱮᱫ ᱡᱟᱢᱛᱟᱲᱟ ᱮᱞᱟᱠᱟ ᱨᱮᱱᱟᱜ ᱩᱯᱚᱨ ᱵᱟᱸᱫᱷ ᱟᱹᱛᱩ ᱨᱮ ᱛᱤᱱᱟᱹᱜ ᱜᱟᱱ ᱟᱹᱭᱩᱨ ᱦᱚᱲ ᱢᱟᱲᱛᱮ ᱠᱚ ᱥᱟᱵ ᱦᱚᱪᱚ ᱞᱮᱱᱟ᱾ ᱩᱱᱠᱩ ᱫᱚ ᱯᱟᱹᱥᱤ ᱜᱚᱡ ᱠᱟᱫ ᱠᱚᱣᱟ ᱠᱚ᱾ ᱠᱟᱹᱱᱦᱩ ᱫᱚ ᱞᱟᱹᱲᱦᱟᱹᱭ ᱨᱮᱜᱮ ᱟᱞᱟᱭ ᱟᱠᱟᱱᱟᱭ᱾ ᱥᱤᱫᱚ ᱫᱚ ᱜᱷᱟᱹᱴᱤᱭᱟᱹᱨᱤ ᱨᱮ ᱥᱟᱵ ᱦᱚᱪᱚ ᱞᱮᱱᱟ ᱟᱨ ᱩᱱᱤ ᱫᱚ ᱟᱠᱚ ᱟᱛᱳ ᱵᱷᱚᱜᱽᱱᱟᱰᱤ ᱤᱫᱤ ᱠᱟᱛᱮ ᱡᱚᱛᱚ ᱦᱚᱲ ᱥᱟᱢᱟᱝ ᱨᱮᱠᱚ ᱯᱷᱟᱹᱥᱤ ᱞᱮᱫᱮ ᱛᱟᱦᱮᱸ ᱠᱟᱱᱟ᱾ ᱯᱷᱟᱹᱥᱤᱭᱮ ᱠᱟᱱ ᱡᱚᱦᱚᱜ ᱥᱟᱦᱮᱵᱽ ᱫᱚ ᱥᱤᱫᱩ ᱢᱩᱨᱢᱩᱭ ᱠᱩᱞᱤ ᱞᱮᱫᱮᱭᱟ, "ᱪᱮᱞᱮ ᱥᱤᱫᱩ, ᱪᱮᱫ ᱠᱚ ᱢᱮᱢᱮᱱ ᱢᱮᱱᱟᱜ ᱛᱟᱢᱟ? ᱢᱮᱱ ᱢᱮ᱾" ᱥᱤᱫᱩ ᱪᱮᱫ ᱦᱚᱸ ᱵᱟᱭ ᱢᱮᱱ ᱞᱮᱜᱼᱟ᱾ ᱮᱱᱠᱷᱟᱱ ᱥᱟᱦᱮᱵᱽ ᱟᱨᱦᱚᱸᱭ ᱢᱮᱱ ᱞᱮᱜᱼᱟ, "ᱥᱤᱫᱩ, ᱟᱨ ᱢᱤᱫ ᱰᱚᱸᱰᱮᱠ ᱠᱷᱟᱱ ᱟᱢᱟᱜ ᱯᱷᱟᱹᱥᱤ ᱦᱩᱭᱩᱜ ᱛᱟᱢᱟ᱾" ᱮᱱᱠᱷᱟᱱ ᱥᱤᱫᱩ ᱫᱚ ᱥᱟᱦᱮᱵᱽ ᱥᱮᱫ ᱵᱮᱸᱜᱮᱫ ᱠᱟᱛᱮ ᱢᱮᱥᱠᱚᱡ ᱟᱛᱮ ᱢᱮᱱ ᱨᱩᱣᱟᱹᱲ ᱟᱫᱮ ᱛᱟᱦᱮᱸ ᱠᱟᱱᱟ, ᱚᱱᱟ ᱫᱚᱧ ᱵᱟᱰᱟᱭ ᱜᱮᱭᱟ᱾ ᱟᱨ ᱤᱧᱟᱹᱜ ᱠᱟᱹᱢᱤ ᱦᱚᱸ ᱦᱩᱭ ᱥᱟᱹᱛ ᱟᱠᱟᱱᱟ᱾ ᱱᱚᱣᱟ ᱥᱤᱧᱚᱛ ᱵᱷᱟᱨᱚᱛ ᱫᱤᱥᱚᱢ ᱨᱮ ᱡᱟᱦᱟᱸ ᱥᱮᱸᱜᱮᱞ ᱤᱧ ᱥᱟᱞᱜᱟᱣ ᱞᱟᱜᱟᱣ ᱦᱚᱴᱚ ᱠᱟᱜ ᱠᱟᱱᱟ, ᱚᱱᱟ ᱥᱮᱸᱜᱮᱞ ᱱᱟᱦᱟᱜ ᱢᱤᱫ ᱫᱤᱱ ᱫᱚ ᱫᱷᱟᱹᱜᱟᱹᱣ ᱫᱷᱟᱹᱜᱟᱹᱣ ᱡᱩᱞᱩᱜ ᱛᱮ ᱚᱱᱟ ᱨᱮᱱᱟᱝ ᱮᱞᱟᱝ ᱞᱚᱞᱚ ᱛᱮ ᱟᱯᱮᱭᱟᱜ ᱚᱱᱟ ᱯᱩᱸᱰ ᱦᱟᱨᱛᱟ ᱟᱝᱜᱽᱨᱟ ᱠᱩᱭᱞᱟᱹ ᱞᱮᱠᱟ ᱦᱮᱸᱫᱮ ᱩᱛᱟᱹᱨᱚᱜ ᱛᱟᱯᱮᱭᱟ ᱟᱨ ᱱᱚᱣᱟ ᱫᱤᱥᱚᱢ ᱵᱟᱹᱜᱤ ᱠᱟᱛᱮ ᱧᱤᱨ ᱛᱮ ᱦᱩᱭ ᱟᱯᱮᱭᱟ᱾ ᱟᱨ ᱵᱟᱝᱠᱷᱟᱱ ᱯᱮ ᱞᱚ ᱛᱚᱨᱚᱡ ᱩᱛᱟᱹᱨᱚᱜᱼᱟ᱾ ᱱᱤᱭᱟᱹ ᱠᱟᱛᱷᱟ ᱠᱚ ᱢᱮᱱ ᱠᱟᱛᱮ ᱵᱤᱨ ᱥᱤᱫᱚ ᱫᱚ ᱪᱚᱴ ᱥᱮᱫ ᱠᱚᱭᱚᱜ ᱠᱟᱛᱮ ᱛᱷᱤᱨ ᱞᱮᱱᱟ ᱟᱨ ᱪᱮᱫ ᱦᱚᱸ ᱵᱟᱭ ᱢᱮᱱ ᱞᱮᱫ ᱛᱟᱦᱮᱸ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾